ᱢᱟᱨᱟᱝᱵᱟ, ᱠᱟᱹᱦᱤᱭᱟᱹ ᱱᱚᱣᱟ ᱩᱵ ᱮᱢ ᱧᱮᱞ ᱵᱟᱲᱟ ᱟᱠᱟᱫ ᱛᱟᱦᱮᱸᱫ, ᱱᱤᱝᱠᱟᱹ ᱵᱚᱞᱮ ᱦᱟᱨᱟ ᱵᱟᱲᱟᱜ ᱠᱟᱱ ᱛᱟᱦᱮᱸᱫ? ᱵᱟᱦ᱾ ᱛᱤᱥ ᱦᱚᱸ ᱵᱟᱢ ᱧᱮᱞ ᱠᱟᱫᱟ? ᱛᱤᱥ? ᱟᱪᱪᱷᱟ, ᱟᱫᱚ ᱱᱚᱰᱮ ᱩᱵ ᱚᱢᱚᱱ ᱮᱱᱟ, ᱟᱫᱚ ᱱᱚᱣᱟ ᱫᱚ ᱯᱟᱭᱥᱟ ᱠᱚᱠᱚ ᱫᱟᱱᱟᱜ ᱠᱟᱱᱟ, ᱧᱮᱞᱮᱫᱼᱟ ᱠᱚ, ᱯᱩᱡᱟᱹ ᱵᱟᱲᱟᱣᱟᱜ ᱠᱟᱱᱟ, ᱟᱫᱚ ᱯᱚᱭᱥᱟ ᱠᱚ ᱫᱟᱱᱟᱜ ᱠᱟᱱᱟ, ᱱᱚᱣᱟ ᱫᱚ ᱯᱩᱡᱟᱹ ᱢᱤᱫᱴᱮᱡ ᱫᱮᱣᱛᱟ ᱟᱥᱛᱷᱟᱱ ᱞᱮᱠᱟ ᱵᱮᱱᱟᱜ᱾ ᱛᱤᱱ ᱫᱤᱱ ᱚᱠᱛᱚ ᱨᱮ ᱥᱩᱛᱨᱚᱯᱟᱛ ᱮᱱᱟ ᱫᱚ ᱱᱚᱣᱟ ᱫᱚ ᱤᱭᱟᱹ ᱧᱚᱜ ᱜᱮ ᱛᱟᱦᱮᱸ ᱠᱟᱱᱟ᱾ ᱠᱟᱹᱴᱤᱡ ᱧᱚᱜ ᱜᱮ, ᱮᱱᱟᱝ ᱢᱟ ᱵᱟᱝ ᱧᱮᱞ ᱧᱟᱢᱚᱜ ᱠᱟᱱ ᱛᱟᱦᱮᱸᱫ, ᱤᱭᱟᱹ, ᱧᱮᱞ ᱧᱟᱢᱚᱜ ᱠᱟᱱ ᱛᱟᱦᱮᱸᱫ, ᱱᱤᱛᱚᱜ ᱫᱚ ᱞᱟᱹᱴᱩᱭᱮᱱᱟ ᱱᱚᱣᱟ᱾ ᱪᱮᱫ ᱞᱮᱠᱟᱢ ᱧᱮᱞ ᱮᱫᱟ ᱱᱤᱛᱚᱜ ᱫᱚ? ᱞᱟᱹᱴᱩᱭᱮᱱᱟ ᱱᱤᱛᱚᱜ ᱫᱚ᱾ ᱥᱟᱱᱟᱢ ᱠᱚᱜᱮ ᱡᱚᱦᱟᱨ ᱜᱮ, ᱟᱨ ᱱᱚᱣᱟ ᱟᱵᱚᱣᱟᱜ ᱪᱮᱱᱮᱞ ᱥᱟᱨᱟᱱᱤ ᱭᱩᱴᱩᱵ ᱪᱮᱱᱮᱞ ᱥᱟᱹᱜᱩᱱ ᱫᱟᱨᱟᱢ ᱯᱮᱭᱟ᱾ ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱠᱟᱹᱴᱤᱡ ᱢᱟᱪᱷᱟ ᱧᱚᱜ ᱠᱞᱤᱯ ᱯᱮ ᱧᱮᱞ ᱠᱮᱫ ᱛᱟᱵᱚᱱ, ᱟᱨ ᱚᱸᱰᱮ ᱯᱩᱸᱰ ᱜᱮᱯᱮ ᱧᱮᱞ ᱧᱟᱢ ᱮᱫᱟ, ᱡᱟᱦᱟᱸ ᱫᱚ ᱦᱚᱸᱜᱼᱚᱭ ᱥᱠᱨᱤᱱ ᱨᱮᱯᱮ ᱧᱮᱞᱚᱜ ᱠᱟᱱᱟ, ᱟᱹᱰᱤ ᱢᱟᱨᱟᱝ ᱪᱷᱟᱛᱟᱣ ᱠᱟᱱᱟ᱾ ᱛᱚ ᱱᱚᱣᱟ ᱫᱚ ᱩᱫ ᱠᱟᱱᱟ, ᱢᱮᱱᱠᱷᱟᱱ ᱱᱚᱣᱟ ᱫᱚᱠᱚ ᱢᱮᱱᱫᱟ ᱢᱟᱨᱟᱝ ᱵᱩᱨᱩᱣᱟᱜ ᱢᱤᱫᱴᱮᱡ ᱪᱚᱢᱚᱛᱠᱟᱨ ᱠᱟᱱᱟ᱾ ᱛᱚ ᱵᱚᱭᱦᱟ ᱠᱚ, ᱱᱚᱣᱟ ᱫᱚ ᱚᱠᱟᱨᱮ ᱦᱩᱭ ᱠᱟᱱᱟ ᱟᱨ ᱥᱮ ᱛᱤᱥ ᱦᱩᱭ ᱠᱟᱱᱟ, ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱵᱮᱜᱚᱨ ᱥᱠᱤᱯ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ, ᱛᱚᱵᱮ ᱟᱹᱱᱤᱡ ᱯᱮ ᱵᱟᱲᱟᱭᱟ ᱱᱚᱣᱟ ᱢᱟᱨᱟᱝ ᱵᱩᱨᱩᱣᱟᱜ ᱪᱚᱢᱚᱛᱠᱟᱨ ᱠᱟᱱᱟ ᱥᱮ ᱵᱚᱨᱫᱟᱱ ᱠᱟᱱᱟ᱾ ᱛᱚ ᱫᱮᱞᱟ, ᱛᱚᱵᱮ ᱵᱚᱭᱦᱟ ᱠᱚ, ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱧᱮᱞ ᱠᱟᱜ ᱜᱮ᱾ ᱛᱤᱱ ᱫᱤᱱ ᱚᱠᱛᱚ ᱨᱮ ᱥᱩᱛᱨᱚᱯᱟᱛ ᱮᱱᱟ ᱫᱚ ᱱᱚᱣᱟ ᱫᱚ ᱤᱭᱟᱹ ᱧᱚᱜ ᱜᱮ ᱛᱟᱦᱮᱸ ᱠᱟᱱᱟ᱾ ᱠᱟᱹᱴᱤᱡ ᱧᱚᱜ ᱜᱮ, ᱮᱱᱟᱝ ᱢᱟ ᱵᱟᱝ ᱧᱮᱞ ᱧᱟᱢᱚᱜ ᱠᱟᱱ ᱛᱟᱦᱮᱸᱫ, ᱤᱭᱟᱹ, ᱧᱮᱞ ᱧᱟᱢᱚᱜ ᱠᱟᱱ ᱛᱟᱦᱮᱸᱫ, ᱱᱤᱛᱚᱜ ᱫᱚ ᱞᱟᱹᱴᱩᱭᱮᱱᱟ ᱱᱚᱣᱟ᱾ ᱪᱮᱫ ᱞᱮᱠᱟᱢ ᱧᱮᱞ ᱮᱫᱟ ᱱᱤᱛᱚᱜ ᱫᱚ? ᱞᱟᱹᱴᱩᱭᱮᱱᱟ ᱱᱤᱛᱚᱜ ᱫᱚ᱾ ᱮᱱᱟ ᱫᱚ ᱮᱠᱫᱚᱢ ᱱᱮ, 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 ᱪᱷᱚᱨ ᱛᱟᱭ ᱢᱮ, ᱱᱚᱰᱮ ᱟᱥᱟᱲ ᱞᱤᱧ ᱦᱟᱸᱜ, ᱪᱷᱚᱨ ᱛᱟᱭ ᱞᱤᱧ, ᱵᱟᱭ ᱩᱱᱤ᱾ ᱡᱟᱦᱟᱸ ᱠᱚ ᱞᱟᱦᱟ ᱥᱮᱫ ᱵᱷᱤᱰᱤᱭᱳ ᱯᱮ ᱧᱮᱞ ᱠᱮᱫ ᱜᱮᱭᱟ, ᱡᱟᱦᱟᱸ ᱫᱚ ᱩᱫ ᱟᱹᱰᱤ ᱞᱟᱹᱴᱩ ᱥᱟᱲ ᱟᱠᱟᱱᱟ ᱪᱷᱟᱛᱟᱨ ᱞᱮᱠᱟ, ᱢᱮᱱᱠᱷᱟᱱ ᱩᱫ ᱫᱚ ᱟᱡ ᱛᱮᱜᱮ ᱡᱟᱱᱟᱢᱚᱜᱼᱟ, ᱵᱟᱲᱟᱭ ᱜᱮᱭᱟᱵᱚᱱ ᱟᱭᱢᱟ ᱦᱚᱲ ᱜᱮ, ᱢᱮᱱᱠᱷᱟᱱ ᱱᱤᱱᱟᱹᱜ ᱞᱟᱹᱴᱩ ᱞᱟᱹᱴᱩ ᱩᱫ ᱫᱚ ᱵᱟᱝ ᱡᱟᱱᱟᱢᱚᱜᱼᱟ ᱱᱚᱣᱟ ᱫᱷᱟᱹᱨᱛᱤ ᱨᱮ᱾ ᱱᱚᱝᱠᱟ ᱫᱚᱠᱚ ᱢᱮᱱᱫᱟ ᱢᱟᱨᱟᱝ ᱵᱩᱨᱩᱣᱟᱜ ᱪᱚᱢᱚᱛᱠᱟᱨ ᱠᱟᱱᱟ ᱥᱮ ᱪᱚᱴ ᱨᱮᱱ ᱪᱟᱸᱫᱳᱣᱟᱜ ᱪᱚᱢᱚᱛᱠᱟᱨ ᱠᱟᱱᱟ, ᱱᱚᱝᱠᱟ ᱠᱚ ᱢᱮᱱ ᱦᱚᱪᱚᱭᱮᱫᱟ᱾ ᱢᱮᱱᱠᱷᱟᱱ ᱱᱚᱣᱟ ᱜᱷᱚᱴᱚᱱᱟ ᱫᱚ ᱥᱮ ᱱᱚᱣᱟ ᱪᱚᱢᱚᱛᱠᱟᱨ ᱫᱚ ᱚᱠᱟᱨᱮ ᱦᱩᱭ ᱠᱟᱱᱟ, ᱞᱟᱹᱭ ᱟᱵᱚᱱ ᱠᱟᱹᱱᱟᱹᱧ ᱚᱠᱟᱨᱮ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱵᱤᱦᱟᱨ ᱨᱮᱱᱟᱜ ᱡᱟᱢᱩᱭ ᱡᱮᱞᱟ ᱨᱮᱱᱟᱜ ᱪᱟᱹᱠᱟᱹᱭ ᱯᱨᱚᱠᱷᱚᱸᱰ ᱨᱮᱱᱟᱜ ᱵᱟᱨᱚᱢᱩᱨᱤᱭᱟᱹ ᱟᱛᱳ ᱨᱮ ᱱᱚᱣᱟ ᱜᱷᱚᱴᱚᱱᱟ ᱫᱚ ᱦᱩᱭ ᱟᱠᱟᱱᱟ᱾ ᱟᱨ ᱱᱚᱣᱟ ᱫᱚ ᱦᱩᱭᱱᱟ 2 ᱫᱤᱱ ᱱᱚᱣᱟ ᱜᱷᱚᱴᱚᱱᱟ ᱦᱩᱭ ᱠᱟᱛᱮ ᱫᱚ᱾ ᱢᱮᱱᱠᱷᱟᱱ ᱚᱸᱰᱮ ᱧᱮᱞᱮᱫ ᱠᱚ ᱜᱮᱭᱟ ᱯᱮ, ᱟᱭᱢᱟ ᱦᱚᱲ ᱠᱚ ᱡᱟᱣᱨᱟ ᱠᱟᱱᱟ ᱥᱮ ᱯᱩᱡᱟᱹᱣᱟᱜ ᱠᱟᱱᱟ ᱠᱚ, ᱟᱨ ᱢᱚᱡᱽ ᱛᱮ ᱥᱟᱵᱫᱷᱟᱱ ᱛᱮᱠᱚ ᱥᱮ ᱢᱚᱡᱽ ᱛᱟᱦᱮᱱ ᱞᱟᱹᱜᱤᱫ ᱠᱚ ᱜᱷᱮᱨᱟᱣ ᱮᱥᱮᱫ ᱠᱮᱫᱟ᱾ ᱟᱨ ᱚᱸᱰᱮ ᱜᱮ ᱱᱚᱣᱟ ᱵᱷᱤᱰᱤᱭᱳ ᱞᱟᱦᱟ ᱥᱮᱫ ᱧᱮᱞ ᱤᱫᱤ ᱛᱟᱵᱚᱱ ᱯᱮ, ᱱᱚᱣᱟ ᱠᱚ ᱢᱮᱱᱫᱟ ᱚᱸᱰᱮ ᱢᱚᱱᱫᱤᱨ ᱵᱮᱱᱟᱜ ᱞᱟᱹᱜᱤᱫ᱾ ᱛᱚ ᱟᱨᱦᱚᱸ ᱵᱚᱱ ᱫᱮᱞᱟ ᱵᱚᱱ ᱧᱮᱞ ᱠᱟᱜ᱾ ᱢᱟᱨᱟᱝᱵᱟ, ᱠᱟᱹᱦᱤᱭᱟᱹ ᱱᱚᱣᱟ ᱩᱵ ᱮᱢ ᱧᱮᱞ ᱵᱟᱲᱟ ᱟᱠᱟᱫ ᱛᱟᱦᱮᱸᱫ ᱱᱤᱝᱠᱟᱹ ᱵᱚᱞᱮ ᱦᱟᱨᱟ ᱵᱟᱲᱟᱜ ᱠᱟᱱ ᱛᱟᱦᱮᱸᱫ? ᱵᱟᱦ᱾ ᱛᱤᱥ ᱦᱚᱸ ᱵᱟᱢ ᱧᱮᱞ ᱠᱟᱫᱟ? ᱛᱤᱥ? ᱟᱪᱪᱷᱟ, ᱟᱫᱚ ᱱᱚᱰᱮ ᱩᱵ ᱚᱢᱚᱱ ᱮᱱᱟ, ᱟᱫᱚ ᱱᱚᱣᱟ ᱫᱚ ᱯᱟᱭᱥᱟ ᱠᱚᱠᱚ ᱫᱟᱱᱟᱜ ᱠᱟᱱᱟ, ᱧᱮᱞᱮᱫᱼᱟ ᱠᱚ, ᱯᱩᱡᱟᱹ ᱵᱟᱲᱟᱣᱟᱜ ᱠᱟᱱᱟ, ᱟᱫᱚ ᱯᱚᱭᱥᱟ ᱠᱚ ᱫᱟᱱᱟᱜ ᱠᱟᱱᱟ, ᱱᱚᱣᱟ ᱫᱚ ᱯᱩᱡᱟᱹ ᱢᱤᱫᱴᱮᱡ ᱫᱮᱣᱛᱟ ᱥᱛᱷᱟᱱ ᱞᱮᱠᱟ ᱵᱮᱱᱟᱜ ᱞᱟᱹᱜᱤᱫᱚᱜ ᱠᱟᱱᱟᱭ᱾ ᱟᱪᱪᱷᱟ᱾ ᱚᱱᱟ ᱤᱭᱟᱹᱛᱮ ᱱᱩᱭ ᱫᱚ ᱩᱯᱮᱞ ᱮᱱᱟ ᱵᱚᱞᱮ᱾ ᱚ, ᱢᱟᱱᱮ ᱱᱩᱭ ᱫᱚ ᱢᱟᱱᱮ ᱩᱵ ᱫᱚ ᱱᱚᱣᱟ ᱫᱚ ᱵᱟᱝ ᱠᱟᱱᱟ? ᱩᱵ ᱫᱚ ᱵᱟᱝ ᱠᱟᱱᱟ ᱱᱚᱣᱟ᱾ ᱚ, ᱱᱚᱣᱟ ᱫᱚ ᱢᱟᱱᱮ ᱫᱮᱣᱛᱟ ᱞᱮᱠᱟᱱᱤᱡ ᱡᱤᱱᱤᱥ, ᱢᱟᱱᱮ ᱪᱟᱸᱫᱚ ᱞᱮᱠᱟᱱᱤᱡ, ᱪᱚᱢᱚᱛᱠᱟᱨ ᱠᱟᱱᱟ ᱱᱚᱣᱟ ᱫᱚ᱾ ᱦᱮᱸ, ᱦᱮᱸ, ᱪᱚᱢᱚᱛᱠᱟᱨ᱾ ᱟᱪᱪᱷᱟ᱾ ᱟᱨ ᱟᱢ ᱫᱚ ᱠᱟᱵᱟ ᱱᱚᱝᱠᱟ ᱠᱟᱹᱦᱤᱭᱟᱹᱢ ᱧᱮᱞ ᱵᱟᱲᱟ ᱟᱠᱟᱫ ᱛᱟᱦᱮᱸᱫ, ᱱᱚᱣᱟ ᱵᱩᱨᱩ ᱠᱚᱨᱮ ᱱᱚᱝᱠᱟᱱᱟᱜ ᱩᱵ ᱮᱢ ᱧᱮᱞ ᱵᱟᱲᱟ ᱟᱠᱟᱫ ᱛᱟᱦᱮᱸᱫ? ᱤᱧ ᱫᱚ ᱵᱟᱹᱧ ᱧᱮᱞ ᱟᱠᱟᱫ, ᱱᱤᱛ ᱦᱟᱲᱟᱢ ᱫᱚᱧ ᱦᱟᱲᱟᱢ᱾ ᱟᱪᱪᱷᱟ᱾ ᱦᱮᱸ, ᱵᱟᱹᱧ ᱧᱮᱞ ᱟᱠᱟᱫ ᱛᱟᱦᱮᱸᱫ᱾ ᱛᱤᱥ ᱦᱚᱸ ᱵᱟᱢ ᱧᱮᱞ ᱟᱠᱟᱫ ᱛᱟᱦᱮᱸᱫ? ᱵᱟ᱾ ᱟᱪᱪᱷᱟ, ᱟᱫᱚ ᱱᱚᱰᱮ ᱩᱵ ᱚᱢᱚᱱ ᱮᱱᱟ, ᱟᱫᱚ ᱱᱚᱰᱮ ᱠᱚ ᱫᱟᱱᱟᱜ ᱠᱟᱱᱟ ᱯᱟᱭᱥᱟ ᱠᱚ, ᱟᱫᱚ ᱱᱚᱜᱼᱚᱭ ᱮᱱᱛᱮᱫ ᱱᱮᱥ ᱩᱛᱟᱹᱨᱤᱧ ᱧᱮᱞ ᱠᱮᱫᱟ᱾ ᱟᱪᱪᱷᱟ, ᱟᱪᱪᱷᱟ᱾ ᱦᱮᱸ᱾ ᱛᱚ ᱵᱩᱡᱷᱟᱹᱣ ᱢᱮ, ᱱᱚᱣᱟ ᱫᱚ ᱪᱟᱸᱫᱚ ᱠᱟᱱᱟ, ᱵᱩᱡᱷᱟᱹᱣ ᱢᱮ, ᱥᱮ ᱵᱟᱝ ᱪᱮ? ᱦᱮᱸ? ᱢᱟᱱᱮ ᱛᱤᱥ ᱦᱚᱸ ᱵᱟᱢ ᱧᱮᱞ ᱵᱟᱲᱟ ᱟᱠᱟᱫ ᱛᱟᱦᱮᱸᱫ ᱱᱚᱰᱮ? ᱛᱤᱥ ᱦᱚᱸ ᱵᱟᱝ᱾ ᱢᱟᱦᱫᱮᱨ ᱦᱤᱞᱳᱜ ᱚᱢᱚᱱ ᱮᱱᱟ ᱥᱮ ᱛᱤᱨᱮ? ᱢᱟᱦᱫᱮᱨ ᱦᱤᱞᱳᱜ᱾ ᱢᱟᱦᱫᱮᱨ ᱦᱤᱞᱳᱜ᱾ ᱚᱸᱰᱮ ᱠᱟᱹᱴᱤᱡ ᱜᱮ ᱛᱟᱦᱮᱸ ᱠᱟᱱᱟ? ᱦᱮᱸ, ᱱᱤᱱ ᱢᱟᱨᱟᱝ ᱛᱟᱦᱮᱸ ᱠᱟᱱᱟ, ᱦᱚᱞᱟ ᱜᱮ ᱰᱚᱲᱚ ᱟᱠᱟᱱᱟ᱾ ᱟᱪᱪᱷᱟ, ᱟᱨ ᱛᱤᱦᱤᱧ ᱠᱷᱟᱱ ᱟᱨ ᱞᱟᱹᱴᱩ ᱧᱚᱜ ᱮᱱᱟ? ᱟᱨ ᱞᱟᱹᱴᱩ ᱧᱚᱜ᱾ ᱚ, ᱟᱪᱪᱷᱟ, ᱟᱪᱪᱷᱟ᱾ ᱚᱱᱟ ᱛᱚ ᱵᱟᱠᱚ ᱵᱷᱟᱸᱜᱟᱣ ᱫᱟᱲᱮᱭᱟᱜ ᱛᱟᱢᱟ, ᱚᱱᱟ ᱢᱟ ᱠᱮᱪᱟᱜ ᱮ᱾ ᱚ᱾ ᱠᱮᱪᱟᱜ ᱠᱮᱫ ᱜᱮ᱾ ᱟᱫᱚ ᱥᱟᱯᱷᱟ ᱵᱟᱲᱟ ᱠᱟᱛᱮ ᱦᱟᱸᱜ ᱫᱩᱞᱟᱜ ᱢᱮ ᱞᱟᱥᱴ ᱨᱮ, ᱫᱚᱨᱥᱚᱱ ᱞᱮᱠᱟ᱾ ᱪᱮᱛᱟᱱ ᱥᱮᱫ ᱜᱮ, ᱪᱮᱛᱟᱱ ᱥᱮᱫ ᱜᱮ᱾ ᱱᱚᱣᱟ ᱠᱚ ᱨᱟᱠᱟᱵ ᱫᱚ ᱟᱲᱮ ᱧᱚᱜ᱾ ᱦᱮᱸ, ᱱᱚᱛᱮ ᱤᱭᱟᱹ ᱠᱟᱜ ᱢᱮ᱾ ᱚᱱᱟ ᱫᱟᱜ ᱧᱩᱨ ᱠᱟᱜ ᱢᱮ᱾ ᱦᱮᱞᱳ, ᱦᱮᱞᱳ, ᱵᱷᱟᱭᱭᱟ ᱜᱷᱟᱨᱮ ᱦᱳ? ᱠᱟᱦᱟᱸ ᱜᱮᱞᱚ? ᱯᱷᱳᱱ ᱩᱴᱷᱟᱣ, ᱯᱷᱳᱱ ᱠᱚᱱ ᱱᱚᱢᱵᱚᱨ ᱞᱟᱜᱟ ᱨᱟᱠᱷ ᱞᱮ ᱦᱳ? ᱯᱟᱨᱥᱚ᱾ ᱱᱟᱛᱮ ᱠᱷᱚᱡ, ᱱᱟᱛᱮ ᱠᱷᱚᱡ᱾